ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱥᱟᱹᱜᱩᱱ ᱫᱟᱨᱟᱢ᱾ ᱱᱚᱣᱟ ᱫᱚ ᱥᱚᱱᱰᱮ ᱛᱟᱞᱟ ᱵᱷᱤᱰᱤᱭᱳ ᱠᱟᱱᱟ᱾ ᱦᱳᱭ, ᱥᱚᱱᱰᱮ ᱛᱟᱞᱟ᱾ ᱟᱨ ᱛᱮᱦᱮᱧ ᱫᱚ ᱦᱟᱸᱜ ᱠᱟᱹᱴᱤᱡ ᱛᱟᱞᱟᱝ ᱦᱟᱸᱜ ᱰᱷᱮᱨ ᱫᱷᱟᱨᱟ ᱯᱟᱲᱦᱟᱣ ᱦᱩᱭᱩᱜᱼᱟ᱾ ᱦᱳᱭ, ᱰᱷᱮᱨ ᱫᱷᱟᱨᱟ, ᱪᱮᱫᱟᱜ ᱥᱮ ᱦᱟᱱᱟ ᱫᱷᱟᱣ ᱵᱟᱝ ᱯᱟᱲᱦᱟᱣ ᱦᱩᱭ ᱟᱠᱟᱱᱟ, ᱠᱟᱨᱚᱱ ᱚᱱᱠᱟᱱᱟᱜ ᱮᱢᱟᱨᱡᱮᱱᱥᱤ ᱠᱟᱹᱴᱤᱡ ᱛᱟᱦᱮᱸ ᱠᱟᱱᱟ᱾ ᱛᱚ ᱚᱱᱟ ᱠᱷᱟᱹᱛᱤᱨ ᱵᱟᱝ ᱯᱟᱲᱦᱟᱣ ᱦᱩᱭ ᱞᱮᱱᱟ᱾ ᱟᱨ ᱤᱱᱟᱹ ᱚᱠᱛᱚ ᱨᱮᱜᱮ ᱵᱟᱹᱵᱩ ᱦᱚᱸ ᱠᱟᱹᱴᱤᱡ ᱮ ᱨᱩᱣᱟᱹ ᱵᱟᱲᱟᱭᱮᱱᱟ᱾ ᱦᱮᱸ᱾ ᱛᱚ ᱰᱟᱠᱛᱚᱨ ᱠᱷᱟᱱᱟ ᱠᱚ ᱤᱫᱤ ᱦᱟᱱᱛᱮ ᱱᱟᱛᱮ ᱵᱷᱤᱛᱤᱨ ᱨᱮ ᱠᱟᱹᱴᱤᱡ ᱴᱮᱱᱥᱚᱱ ᱵᱩᱡᱷᱟᱹᱣ ᱮᱱᱟ᱾ ᱥᱚᱢᱚᱭ ᱵᱟᱝ ᱧᱟᱢ ᱞᱮᱱᱟ᱾ ᱥᱚᱢᱚᱭ ᱠᱚ ᱵᱟᱝ ᱧᱟᱢ ᱞᱮᱱᱟ᱾ ᱡᱟᱦᱩ ᱰᱷᱮᱨ ᱫᱷᱟᱨᱟ ᱞᱤᱧ ᱯᱟᱲᱦᱟᱣᱟ, ᱦᱮᱸ᱾ ᱵᱟᱨᱭᱟ ᱮᱯᱤᱥᱳᱰ ᱜᱚᱫ ᱠᱟᱜᱼᱟ ᱞᱤᱧ᱾ ᱢᱟᱲᱟᱝᱟᱜ ᱮᱯᱤᱥᱳᱰ ᱟᱨ ᱱᱚᱣᱟ ᱮᱯᱤᱥᱳᱰ ᱟᱞᱚ ᱯᱮ ᱟᱹᱲᱤᱥᱚᱜ ᱛᱟᱵᱚᱱᱟ, ᱚᱱᱟ ᱞᱟᱹᱜᱤᱫ ᱤᱠᱟᱹ ᱞᱤᱧ ᱠᱷᱚᱡᱚᱜ ᱠᱟᱱᱟ᱾ ᱵᱟᱱᱟᱨ ᱜᱮ ᱦᱟᱸᱜ ᱞᱤᱧ ᱟᱯᱞᱳᱰᱟ᱾ ᱦᱳᱭ, ᱵᱟᱱᱟᱨ᱾ ᱫᱮᱞᱟ ᱛᱚ, ᱚᱠᱛᱚ ᱵᱟᱞᱟᱝ ᱵᱤᱞᱚᱢᱟ᱾ ᱵᱟᱞᱟᱝ ᱵᱤᱞᱚᱢᱟ, ᱫᱮᱞᱟᱝ ᱯᱟᱲᱦᱟᱣ᱾ ᱢᱟᱱᱮ ᱦᱟᱸᱜ ᱠᱚᱴ ᱟᱹᱞᱤᱧ ᱦᱟᱸᱜ, ᱱᱚᱣᱟ ᱨᱮ ᱢᱤᱫᱴᱟᱝ ᱮᱯᱤᱥᱳᱰ, ᱦᱟᱱᱟ ᱨᱮ ᱟᱨ ᱢᱤᱫᱴᱟᱝ ᱮᱯᱤᱥᱳᱰ᱾ ᱟᱪᱪᱷᱟ, ᱴᱷᱤᱠ ᱜᱮᱭᱟ, ᱦᱮᱸ᱾ ᱴᱷᱤᱠ ᱜᱮᱭᱟ, ᱦᱮᱸ᱾ ᱡᱤᱛᱨᱟᱹᱭ ᱢᱟᱨᱰᱤ, good evening, best the very nice Sunday ᱛᱟᱞᱟ video, very nice. ᱟᱹᱰᱤ ᱟᱹᱰᱤ ᱡᱤᱛᱨᱟᱹᱭ ᱢᱟᱨᱰᱤ, ᱥᱟᱨᱦᱟᱣ᱾ ᱟᱹᱰᱤ ᱟᱹᱰᱤ ᱥᱟᱨᱦᱟᱣ᱾ ᱨᱚᱜᱷᱩᱱᱟᱛᱷ ᱴᱩᱰᱩ, ᱜᱩᱰ ᱢᱚᱨᱱᱤᱝ, ᱵᱮᱥᱴ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱡᱷᱚᱛᱚ ᱦᱚᱲᱟᱜ ᱠᱚᱢᱮᱱᱴ ᱛᱮᱞᱟ ᱟᱹᱰᱤ ᱢᱚᱡᱽ ᱵᱩᱡᱷᱟᱹᱜ ᱠᱟᱱᱟ ᱫᱟᱫᱟ ᱟᱨ ᱦᱤᱞᱤ᱾ ᱡᱷᱚᱛᱚ ᱦᱚᱲᱟᱜ ᱠᱚᱢᱮᱱᱴ ᱛᱮᱞᱟ ᱟᱹᱰᱤ ᱢᱚᱡᱽ ᱡᱷᱚᱛᱚ ᱦᱚᱲᱟᱜ ᱵᱩᱡᱷᱟᱹᱜ᱾ ᱵᱮᱥ ᱵᱩᱡᱷᱟᱹᱜ ᱠᱟᱱᱟ᱾ ᱛᱮᱦᱮᱧ ᱟᱨᱦᱚᱸ ᱠᱟᱹᱴᱤᱡ ᱟᱨ ᱢᱤᱫ ᱦᱚᱲ᱾ ᱵᱟᱵᱟ, ᱚᱠᱟ ᱞᱮᱠᱟᱭ ᱠᱚᱭᱚᱜ ᱠᱟᱜ ᱱᱩᱭ ᱫᱚ? ᱮ ᱵᱟᱵᱟ, ᱚᱱᱠᱟ? ᱟᱢ ᱜᱮ ᱠᱚᱭᱚᱜ ᱠᱟᱜ ᱢᱮ᱾ ᱦᱳᱭ, ᱱᱚᱝᱠᱟ ᱞᱟᱸᱫᱟ ᱧᱚᱜ ᱢᱮ ᱛᱟᱞᱟ ᱛᱟᱞᱟ᱾ ᱟᱡ ᱫᱤᱫᱤ ᱫᱚ ᱵᱟᱭ ᱦᱮᱡ ᱟᱠᱟᱱᱟ, ᱨᱳᱦᱤᱛ, ᱡᱟᱹᱯᱤᱫ ᱟᱠᱟᱫᱼᱟᱭ᱾ ᱩᱱᱤ ᱫᱚ ᱡᱟᱹᱯᱤᱫ ᱠᱟᱜᱼᱟᱭ᱾ ᱨᱳᱦᱤᱛ, I focus on cute baby. ᱮ ᱵᱟᱵᱟ, ᱠᱤᱭᱩᱴ ᱵᱮᱵᱤ᱾ ᱱᱚᱰᱮ ᱫᱚ ᱱᱩᱭ ᱫᱚ ᱵᱟᱝᱟ, ᱦᱟᱸᱰᱮ ᱫᱚ ᱦᱟᱸᱜ ᱮ ᱛᱟᱦᱮᱸ ᱠᱟᱱᱟᱭ ᱵᱤᱴᱤ᱾ ᱱᱚᱰᱮ ᱫᱚ ᱟᱨ ᱢᱤᱫᱴᱮᱱ᱾ ᱢᱟᱲᱟᱝ ᱫᱷᱟᱣ ᱨᱮᱫᱚ ᱵᱤᱴᱤ ᱛᱟᱦᱮᱸ ᱠᱟᱱᱟᱭ, ᱛᱮᱦᱮᱧᱟᱜ ᱨᱮᱫᱚ ᱱᱟᱹᱭ ᱦᱮᱱᱟᱭᱟ᱾ ᱵᱚᱫᱚᱞ ᱟᱠᱟᱱᱟ᱾ ᱦᱟᱱᱟ ᱫᱷᱟᱣ ᱨᱮᱫᱚ ᱱᱩᱭ ᱫᱚ ᱡᱟᱹᱯᱤᱫ ᱞᱮᱜᱼᱟᱭ᱾ ᱛᱮᱦᱮᱧ ᱦᱟᱹᱱᱤ ᱯᱟᱹᱨᱤ ᱡᱟᱹᱯᱤᱫ ᱠᱟᱜᱼᱟᱭ, ᱱᱩᱭ ᱯᱟᱹᱨᱤ ᱠᱚᱭᱚᱜ ᱠᱟᱜᱼᱟᱭ᱾ ᱨᱟᱭᱥᱮᱱ ᱢᱩᱨᱢᱩ, ᱤᱱᱴᱟᱨᱮᱥᱴᱤᱝ ᱵᱩᱡᱷᱟᱹᱜ ᱠᱟᱱᱟ ᱵᱷᱤᱰᱤᱭᱳ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱥᱟᱱᱚ ᱴᱩᱰᱩ, ᱵᱮᱥ ᱫᱟᱫᱟ, ᱟᱹᱰᱤ ᱪᱚᱨᱚᱠ ᱯᱮ ᱧᱮᱞᱚᱜ ᱠᱟᱱ ᱫᱚ᱾ ᱟᱹᱰᱤ ᱪᱚᱨᱚᱠ᱾ ᱟᱹᱰᱤ ᱪᱚᱨᱚᱠ᱾ ᱵᱟᱝᱜᱮ, ᱚᱱᱠᱟ ᱫᱚ ᱵᱟᱞᱮ ᱥᱟᱡᱟᱣ ᱵᱟᱲᱟ ᱟᱠᱟᱱᱟ᱾ ᱵᱟᱞᱮ ᱥᱟᱡᱟᱣ ᱟᱠᱟᱱᱟ᱾ ᱟᱹᱰᱤ ᱟᱹᱰᱤ ᱥᱟᱨᱦᱟᱣ ᱡᱟᱦᱳᱠ᱾ ᱥᱤᱵᱞᱟᱞ ᱦᱮᱢᱵᱨᱚᱢ, ᱡᱟᱢᱛᱚᱨᱟ ᱡᱷᱟᱲᱠᱷᱚᱸᱰ, ᱟᱹᱛᱩ ᱵᱚᱨᱥᱟᱠᱚᱸᱰᱮ ᱠᱷᱚᱱ ᱵᱟᱦᱟᱫᱩᱨ ᱫᱟᱫᱟ, ᱤᱧ ᱥᱮᱱ ᱠᱷᱚᱱ ᱠᱚᱝᱜᱨᱟᱪᱩᱞᱮᱥᱚᱱ, ᱟᱹᱠᱤᱱ ᱥᱮᱱ ᱠᱷᱚᱱ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ, ᱟᱹᱰᱤ ᱟᱹᱰᱤ ᱥᱟᱨᱦᱟᱣ᱾ ᱨᱟᱭᱥᱮᱱ ᱢᱩᱨᱢᱩ, ᱥᱟᱱᱟᱢ ᱠᱚᱜᱮ ᱟᱹᱰᱤ ᱠᱤᱭᱩᱴ ᱫᱟᱫᱟ, ᱟᱨ ᱡᱚᱦᱟᱨ ᱜᱮ᱾ ᱡᱚᱦᱟᱨ᱾ ᱡᱚᱦᱟᱨ ᱜᱮ᱾ ᱨᱳᱦᱤᱛ, I focus on my little Bahadur. Little Bahadur. Little ᱵᱟᱦᱟᱫᱩᱨ᱾ ᱟᱫᱚ ᱤᱧ ᱞᱟᱹᱜᱤᱫ ᱫᱚ ᱦᱟᱹᱱᱤ ᱞᱤᱴᱤᱞ ᱮ ᱛᱟᱦᱮᱸ ᱠᱟᱱᱟ᱾ ᱦᱮᱸ᱾ ᱤᱧ ᱞᱚᱜᱟᱜ ᱵᱷᱤᱰᱤᱭᱳ ᱨᱮᱫᱚ ᱱᱩᱭ ᱫᱚ ᱵᱟᱭ ᱛᱟᱦᱮᱸ ᱠᱟᱱᱟ᱾ ᱟᱪᱪᱷᱟ, ᱥᱟᱱᱛᱟᱲᱤ ᱥᱤᱠᱷᱱᱟᱹᱛ ᱚᱯᱷᱤᱥᱤᱭᱟᱞ, ᱵᱟᱦᱟᱫᱩᱨ ᱵᱟᱹᱵᱩ, ᱟᱹᱵᱤᱱ ᱨᱤᱱ ᱟᱭᱳ ᱵᱟᱵᱟ ᱟᱹᱜᱩ ᱠᱤᱱ ᱵᱤᱱ ᱵᱷᱤᱰᱤᱭᱳ ᱨᱮ᱾ ᱫᱩᱠ ᱨᱮᱱᱟᱜ ᱠᱟᱛᱷᱟ᱾ ᱫᱩᱠ ᱨᱮᱱᱟᱜ ᱠᱟᱛᱷᱟ᱾ ᱫᱩᱠ ᱨᱮᱱᱟᱜ ᱠᱟᱛᱷᱟ ᱞᱤᱧ ᱞᱟᱹᱭ ᱥᱚᱫᱚᱨᱮᱜᱼᱟ᱾ ᱪᱮᱫ ᱞᱤᱧ ᱞᱟᱹᱭᱟ, ᱵᱟᱵᱟ ᱛᱟᱹᱞᱤᱧ ᱫᱚ ᱟᱹᱰᱤ ᱫᱤᱱ ᱨᱮ ᱵᱚᱸᱜᱟ ᱛᱟᱞᱟ ᱟᱠᱟᱱᱟ᱾ ᱦᱳᱭ, ᱟᱹᱞᱤᱧ ᱨᱮᱱ ᱵᱟᱵᱟ ᱛᱟᱹᱞᱤᱧ ᱦᱚᱸ ᱟᱹᱰᱤ ᱫᱤᱱ ᱨᱮ ᱵᱚᱸᱜᱟ ᱛᱟᱞᱟ᱾ ᱱᱩᱠᱤᱱᱤᱡ ᱵᱟᱵᱟ ᱦᱚᱸ, ᱡᱟᱱᱟᱢ ᱵᱟᱵᱟ ᱦᱚᱸ ᱟᱹᱰᱤ ᱫᱤᱱ ᱨᱮ ᱵᱚᱸᱜᱟ ᱛᱟᱞᱟ ᱟᱠᱟᱱᱟᱭ᱾ ᱟᱨ ᱟᱹᱞᱤᱧᱤᱡ ᱡᱟᱱᱟᱢ ᱵᱟᱵᱟ ᱫᱚ ᱢᱚᱴᱟᱢᱩᱴᱤ ᱟᱹᱞᱤᱧ ᱡᱚᱠᱷᱚᱱ ᱜᱨᱮᱡᱩᱭᱮᱥᱚᱱ, ᱢᱟᱱᱮ ᱵᱤᱴᱮᱠ ᱯᱷᱟᱭᱱᱟᱞ ᱤᱭᱟᱨ ᱨᱮᱞᱤᱧ ᱛᱟᱦᱮᱸ ᱠᱟᱱᱟ, ᱤᱱᱟᱹ ᱚᱠᱛᱚ ᱨᱮᱠᱤᱱ ᱵᱚᱸᱜᱟ ᱛᱟᱞᱟ ᱟᱠᱟᱱᱟ᱾ ᱛᱚ ᱱᱚᱣᱟ ᱫᱚ ᱟᱹᱰᱤ ᱫᱩᱠ ᱨᱮᱱᱟᱜ ᱠᱟᱛᱷᱟ ᱠᱟᱱᱟ᱾ ᱟᱫᱚ ᱚᱱᱟ ᱠᱷᱟᱹᱛᱤᱨ ᱵᱟᱵᱟ ᱵᱟᱹᱞᱤᱧ ᱟᱹᱜᱩ ᱫᱟᱲᱮᱭᱟᱜ ᱠᱟᱱᱟ᱾ ᱟᱫᱚ ᱵᱟᱵᱟ ᱛᱟᱹᱠᱤᱱ ᱪᱮᱛᱟᱱ ᱠᱷᱚᱱ ᱡᱩᱫᱤ ᱠᱤᱱ ᱠᱚᱭᱚᱜ ᱠᱟᱜ ᱤᱧ ᱫᱚ 3 ᱥᱮ 4 ᱠᱞᱟᱥ ᱡᱚᱦᱚᱜ ᱵᱟᱵᱟ ᱛᱟᱹᱠᱤᱱ ᱠᱤᱱ ᱵᱚᱸᱜᱟ ᱛᱟᱞᱟ᱾ ᱪᱮᱛᱟᱱ ᱠᱷᱚᱱ ᱡᱩᱫᱤ ᱵᱟᱵᱟ ᱛᱟᱹᱠᱤᱱ ᱠᱤᱱ ᱧᱮᱞᱮᱫ ᱞᱤᱧᱟ, ᱪᱮᱛᱟᱱ ᱠᱷᱚᱱ ᱡᱩᱫᱤ ᱦᱮᱡ ᱫᱟᱲᱮᱭᱟᱜ ᱵᱤᱱ, ᱛᱚᱵᱮ ᱫᱚ ᱱᱚᱰᱮ ᱟᱹᱞᱤᱧ ᱞᱤᱧ ᱧᱮᱞ ᱦᱚᱪᱚ ᱫᱟᱲᱮᱭᱟᱜ ᱵᱤᱱᱟ᱾ ᱦᱳᱭ, ᱦᱳᱭ᱾ ᱢᱮᱱᱠᱷᱟᱱ ᱩᱱᱠᱤᱱ ᱠᱤᱱ ᱦᱤᱡᱩᱜ ᱨᱮᱦᱚᱸ ᱵᱟᱵᱚᱱ ᱧᱮᱞ ᱫᱟᱲᱮᱭᱟᱜ ᱵᱟᱵᱚᱱ ᱧᱮᱞ ᱫᱟᱲᱮᱭᱟᱜ ᱠᱟᱱᱟ᱾ ᱩᱱᱠᱤᱱ ᱢᱟ ᱩᱱᱠᱤᱱ ᱫᱚ ᱦᱟᱸᱜ ᱠᱤᱱ ᱦᱟᱱᱟ ᱥᱚᱨᱚᱜ ᱥᱮᱨᱢᱟ ᱨᱮᱠᱤᱱ ᱢᱮᱥᱟ ᱟᱠᱟᱱᱟ᱾ ᱢᱮᱥᱟ ᱟᱠᱟᱱᱟ᱾ ᱵᱟᱹᱠᱤ ᱛᱟᱦᱮᱱᱟ ᱟᱭᱳ᱾ ᱟᱭᱳ ᱛᱤᱠᱤᱱ ᱫᱚ ᱛᱟᱞᱟ ᱛᱟᱞᱟ ᱨᱮᱞᱤᱧ ᱟᱹᱜᱩ ᱠᱟᱜ ᱠᱤᱱᱟ ᱵᱷᱤᱰᱤᱭᱳ ᱨᱮ, ᱢᱮᱱᱠᱷᱟᱱ ᱵᱟᱵᱚᱱ ᱴᱷᱤᱠᱟᱹ ᱠᱟᱜ ᱠᱤᱱᱟ᱾ ᱦᱳᱭ, ᱦᱳᱭ᱾ ᱵᱟᱝᱟ, ᱢᱤᱫᱴᱟᱝ ᱵᱷᱤᱰᱤᱭᱳ ᱨᱮᱫᱚ ᱯᱩᱨᱟᱹ ᱫᱩᱲᱩᱵ ᱠᱟᱛᱮᱫ ᱟᱵᱚ ᱦᱳᱭ, ᱨᱚᱲ ᱟᱭᱳ ᱯᱩᱨᱟᱹ ᱨᱚᱲ ᱦᱩᱭ ᱞᱮᱱᱟ, ᱱᱩᱭ ᱫᱚ ᱡᱟᱱᱟᱢ ᱟᱭᱳ ᱛᱤᱧ, ᱱᱚᱜᱼᱚᱭ ᱛᱟᱞᱮ ᱚᱲᱟᱜ, ᱢᱤᱫᱴᱟᱝ ᱵᱩᱥᱩᱵ ᱚᱲᱟᱜ ᱛᱟᱦᱮᱸ ᱠᱟᱱᱟ ᱯᱟᱹᱪᱷᱞᱟᱹ ᱥᱮᱫ ᱨᱮ᱾ ᱦᱳᱭ, ᱦᱳᱭ, ᱦᱳᱭ᱾ ᱚᱱᱟ BS entertainment channel ᱨᱮ ᱯᱟᱱᱛᱮ ᱯᱟᱱᱛᱮ ᱛᱮ ᱥᱮᱱᱚᱜ ᱢᱮ, ᱢᱟᱱᱮ ᱥᱮᱱᱚᱜ ᱯᱮ ᱯᱟᱹᱪᱷᱞᱟᱹ ᱥᱮᱫ᱾ ᱚᱱᱛᱮ ᱨᱮ ᱛᱟᱦᱮᱸ ᱠᱚᱜᱼᱟ ᱢᱤᱫᱴᱟᱝ, ᱢᱟᱱᱮ ᱵᱷᱤᱰᱤᱭᱳ ᱱᱤᱦᱟᱹᱛᱤ ᱯᱮ ᱧᱟᱢᱟ᱾ ᱟᱨ ᱵᱟᱠᱷᱟᱡ ᱫᱚ ᱦᱟᱸᱜ ᱱᱚᱝᱠᱟ ᱴᱟᱭᱴᱮᱞ ᱢᱟ ᱮᱠᱡᱟᱠᱴ ᱵᱟᱹᱞᱤᱧ ᱩᱭᱦᱟᱹᱨᱮᱜᱼᱟ, ᱢᱟᱱᱮ ᱡᱟᱱᱟᱢ ᱟᱭᱳ ᱵᱟᱵᱟ, ᱚᱱᱮ ᱚᱱᱠᱟ ᱴᱟᱭᱴᱮᱞ ᱛᱟᱦᱮᱸ ᱠᱟᱱᱟ ᱥᱮ ᱪᱮᱫ? ᱦᱳᱭ, ᱡᱮᱦᱳᱠ, ᱚᱠᱟ ᱟᱨ ᱵᱟᱠᱷᱟᱡ ᱫᱚ ᱰᱮᱥᱠᱨᱤᱯᱥᱚᱱ ᱨᱮ ᱞᱤᱝᱠ ᱤᱧ ᱮᱢ ᱜᱚᱫ ᱠᱟᱜᱼᱟ᱾ ᱦᱳᱭ, ᱦᱳᱭ᱾ ᱮᱛᱮ ᱠᱚᱛᱷᱟ ᱵᱟᱝᱟ, ᱥᱮ ᱵᱟᱝᱟ? ᱠᱟᱛᱷᱟ ᱵᱟᱝᱟ᱾ ᱰᱮᱥᱠᱨᱤᱯᱥᱚᱱ ᱨᱮ ᱞᱤᱝᱠ ᱤᱧ ᱮᱢ ᱜᱚᱫ ᱠᱟᱜᱼᱟ, ᱚᱱᱟ ᱵᱷᱤᱰᱤᱭᱳ ᱨᱮᱱᱟᱜ ᱞᱤᱝᱠ, ᱚᱸᱰᱮ ᱧᱮᱞ ᱯᱮ, ᱚᱱᱟ ᱨᱮ ᱦᱟᱸᱜ ᱡᱟᱱᱟᱢ ᱵᱟᱵᱟ ᱫᱚ ᱯᱷᱳᱴᱳ ᱢᱮᱱᱟᱜ ᱠᱟᱜᱼᱟ, ᱡᱟᱱᱟᱢ ᱟᱭᱳ ᱫᱚ ᱯᱩᱨᱟᱹ ᱫᱩᱲᱩᱵ ᱟᱠᱟᱱᱟ᱾ ᱫᱩᱲᱩᱵ ᱟᱠᱟᱱᱟ᱾ ᱩᱱ ᱡᱚᱠᱷᱟᱜᱟᱜ ᱥᱤᱪᱩᱭᱮᱥᱚᱱ ᱨᱮ᱾ ᱟᱨ ᱟᱹᱞᱤᱧ ᱟᱭᱳ ᱢᱟᱯᱮ ᱧᱮᱞ ᱠᱟᱫᱮ ᱜᱮᱭᱟ ᱵᱞᱚᱜᱥ ᱵᱷᱤᱰᱤᱭᱳ ᱠᱚᱨᱮ᱾ ᱵᱞᱚᱜᱥ ᱵᱷᱤᱰᱤᱭᱳ ᱠᱚᱨᱮ᱾ ᱟᱪᱪᱷᱟ᱾ ᱨᱳᱦᱤᱛ, ᱟᱹᱰᱤ ᱱᱟᱯᱟᱭ ᱞᱤᱴᱤᱞ ᱵᱮᱵᱤ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱟᱪᱪᱷᱟ, ᱟᱹᱰᱤ ᱠᱩᱥᱤ ᱵᱩᱡᱷᱟᱹᱣᱮᱱᱟ᱾ ᱡᱟᱹᱦᱩ, ᱱᱚᱣᱟ ᱫᱚ ᱦᱟᱸᱜ ᱥᱚᱱᱰᱮ ᱛᱟᱞᱟ ᱞᱟᱛᱟᱨ ᱨᱮᱠᱚ ᱠᱚᱢᱮᱱᱴ ᱞᱮᱜᱼᱟ᱾ ᱠᱚᱢᱮᱱᱴ ᱞᱮᱜᱼᱟ ᱠᱚ, ᱦᱳᱭ᱾ ᱟᱹᱰᱤ ᱠᱩᱥᱤ ᱵᱩᱡᱷᱟᱹᱣᱮᱱᱟ᱾ ᱟᱪᱪᱷᱟ, ᱤᱱᱟᱹ ᱯᱚᱨᱮ, ᱦᱮᱸ, ᱤᱱᱟᱹ ᱯᱚᱨᱮ ᱡᱚ ᱦᱟᱹᱛᱤ ᱠᱚ ᱦᱮᱡ ᱞᱮᱱ ᱫᱚ, ᱦᱟᱹᱛᱤ ᱟᱞᱮ ᱟᱹᱛᱩ ᱨᱮ ᱢᱤᱫ ᱦᱚᱲ ᱠᱚ ᱞᱮᱵᱮᱫ ᱜᱚᱡ ᱠᱮᱫᱮᱭᱟ᱾ ᱟᱹᱰᱤ ᱫᱩᱠ ᱨᱮᱱᱟᱜ ᱠᱟᱛᱷᱟ᱾ ᱱᱚᱣᱟ ᱪᱮᱛᱟᱱ ᱨᱮ ᱪᱮᱫ ᱠᱚ ᱠᱚᱢᱮᱱᱴ ᱥᱮᱴᱮᱨ ᱟᱠᱟᱱᱟ, ᱚᱱᱮ ᱚᱱᱟ ᱠᱟᱹᱴᱤᱡ ᱵᱚᱱ ᱧᱮᱞ ᱧᱚᱜᱟ᱾ ᱤᱧ ᱢᱟ ᱟᱸᱡᱚᱢ ᱛᱮᱜᱮ ᱵᱚᱛᱚᱨᱤᱧ ᱵᱩᱡᱷᱟᱹᱣᱮᱫᱼᱟ᱾ ᱦᱳᱭ, ᱠᱟᱹᱴᱤᱡ ᱵᱚᱱ ᱯᱟᱲᱦᱟᱣ ᱧᱚᱜ ᱞᱮᱜᱮ᱾ ᱵᱟᱥᱚᱱᱛᱤ ᱢᱩᱨᱢᱩ, thank you ᱵᱟᱦᱟᱫᱩᱨ ᱫᱟ᱾ ᱥᱤᱝᱨᱟᱹᱭ ᱢᱩᱨᱢᱩ, ᱚᱱᱟ ᱫᱚ ᱟᱹᱰᱤ ᱥᱟᱹᱨᱤ ᱠᱟᱛᱷᱟ ᱵᱤᱱ ᱞᱟᱹᱭ ᱠᱮᱜᱼᱟ᱾ ᱦᱚᱲ ᱠᱚ ᱜᱚᱡᱚᱜ ᱨᱮᱫᱚ ᱦᱟᱹᱛᱤ ᱫᱚ ᱟᱞᱚ ᱠᱚ ᱜᱚᱡᱚᱜ ᱢᱟ᱾ ᱱᱚᱣᱟ ᱢᱟ ᱥᱟᱹᱨᱤ ᱠᱟᱛᱷᱟ ᱜᱮ, ᱨᱩᱞ ᱨᱮᱜᱩᱞᱮᱥᱚᱱ ᱢᱮᱱᱟᱜ ᱟᱠᱟᱫᱼᱟ᱾ ᱟᱪᱪᱷᱟ, ᱥᱩᱱᱫᱚᱨ ᱢᱩᱨᱢᱩ, ᱡᱚᱦᱟᱨ ᱜᱮ, ᱟᱭᱢᱟ ᱥᱟᱨᱦᱟᱣ ᱵᱚᱭᱦᱟ᱾ ᱟᱹᱰᱤ ᱟᱹᱰᱤ ᱥᱟᱨᱦᱟᱣ᱾ ᱵᱟᱹᱵᱩ, ᱦᱩᱞᱩᱠ ᱵᱩᱞᱩᱠ ᱨᱮᱢ ᱛᱟᱦᱮᱸ? ᱦᱩᱞᱩᱠ ᱵᱩᱞᱩᱠᱚᱜ ᱠᱟᱱᱟᱭ᱾ ᱟᱪᱪᱷᱟ, ᱴᱷᱤᱠ ᱜᱮᱭᱟ᱾ ᱥᱩᱱᱫᱚᱨ ᱢᱩᱨᱢᱩ, ᱡᱚᱦᱟᱨ ᱜᱮ, ᱟᱭᱢᱟ ᱥᱟᱨᱦᱟᱣ᱾ ᱨᱟᱭᱥᱮᱱ ᱢᱩᱨᱢᱩ, ᱜᱩᱰ ᱟᱯᱷᱴᱟᱨᱱᱩᱱ ᱫᱟᱫᱟ᱾ ᱮᱜᱳ ᱤᱭᱩᱴᱩᱵᱽ ᱵᱟᱵᱟ, ᱮᱜᱳ ᱤᱭᱩᱴᱩᱵᱽ ᱵᱟᱵᱟ ᱭᱟᱨ, ᱟᱹᱰᱤ ᱫᱩᱠ ᱜᱮ ᱟᱞᱮ ᱥᱮᱱ ᱦᱚᱸ ᱦᱚᱲ ᱠᱚ ᱜᱚᱡ ᱠᱚ᱾ ᱡᱚᱛᱟ ᱜᱮ ᱪᱟᱹᱞᱩ ᱟᱠᱟᱱᱟ᱾ ᱨᱟᱭᱥᱮᱱ ᱢᱩᱨᱢᱩ, ᱟᱹᱰᱤ ᱫᱩᱠ ᱜᱮ ᱛᱚ, ᱟᱹᱰᱤ ᱟᱹᱰᱤ ᱥᱟᱨᱦᱟᱣ᱾ ᱜᱚᱴᱟ ᱜᱮ ᱪᱟᱹᱞᱩ ᱟᱠᱟᱱᱟ ᱜᱚᱡ ᱢᱟ᱾ ᱯᱚᱧᱪᱟᱱᱚᱱ ᱢᱟᱱᱰᱤ, ᱟᱹᱰᱤ ᱫᱩᱠ ᱠᱷᱚᱵᱚᱨ ᱵᱟᱦᱫᱩ ᱫᱟ, ᱮᱞᱤᱯᱷᱮᱱᱴ ᱮᱠᱴᱤᱵᱷᱤᱴᱤ᱾ ᱥᱟᱱᱚ ᱴᱩᱰᱩ, ᱟᱹᱰᱤ ᱫᱩᱠ ᱵᱩᱡᱷᱟᱹᱜ ᱠᱟᱱᱟ ᱵᱟᱦᱫᱩ ᱫᱟ᱾ ᱟᱹᱰᱤ ᱟᱹᱰᱤ ᱥᱟᱨᱦᱟᱣ᱾ ᱵᱷᱟᱜᱟ ᱢᱟᱨᱟᱱᱰᱤ, ᱱᱚᱰᱮ ᱯᱷᱚᱨᱮᱥᱴᱚᱨ ᱵᱮᱠᱟᱨ ᱜᱮᱭᱟ ᱠᱚ᱾ ᱯᱩᱨᱟᱹ ᱵᱮᱠᱟᱨ᱾ ᱧᱩᱛᱩᱢ ᱜᱮ ᱰᱤᱭᱩᱴᱤ ᱨᱮ ᱠᱷᱟᱹᱞᱤ ᱜᱮ᱾ ᱦᱚᱲ ᱜᱚᱡ ᱯᱚᱨᱮ ᱠᱚ ᱠᱚᱭᱚᱜ ᱵᱟᱲᱟᱭᱟ᱾ ᱦᱳᱭ, ᱟᱫᱚ ᱵᱚᱛᱚᱨ ᱛᱮ ᱦᱟᱹᱛᱤ ᱴᱷᱮᱱ ᱫᱚ ᱚᱠᱚᱭ ᱪᱟᱞᱟᱜᱼᱟ? ᱚᱠᱚᱭ ᱦᱚᱸ ᱵᱟᱵᱚ ᱥᱟᱦᱟᱥᱟ ᱪᱟᱞᱟᱜ ᱢᱟ᱾ ᱠᱨᱤᱥ, ᱜᱟᱹᱰᱤ ᱪᱟᱹᱞᱩ ᱦᱩᱭ ᱛᱟᱭᱚᱢ ᱨᱚᱲ ᱢᱮ᱾ ᱜᱟᱹᱰᱤ ᱪᱟᱹᱞᱩ ᱦᱩᱭ ᱛᱟᱭᱚᱢ, ᱜᱟᱹᱰᱤ ᱫᱚ ᱛᱤᱸᱜᱩ ᱟᱠᱟᱱᱟ᱾ ᱛᱤᱸᱜᱩ ᱟᱠᱟᱱᱟ, ᱦᱳᱭ, ᱜᱟᱹᱰᱤ ᱫᱚ ᱛᱤᱸᱜᱩ ᱜᱟᱹᱰᱤ ᱫᱚ ᱛᱤᱸᱜᱩ ᱟᱠᱟᱱᱟ᱾ ᱟᱪᱪᱷᱟ, ᱴᱤᱠᱞᱤ ᱦᱟᱸᱥᱫᱟ, 10 ᱞᱟᱠᱷ ମିଳିବ, 10 ଲାଖ ସିନା ମିଳିବ, ହେଲେ ମଣିଷ ତ ମିଳିବନି। ମଣିଷ ତ ଜୀବନଟା ମିଳିବନି। 10 ଲାଖ ଟଙ୍କାଟା ମିଳିବ, ଜୀବନଟା ମିଳିବନି। ଆଉ ଯଦି ସବୁ ଜୀବନକୁ ଆମେ ଟଙ୍କା ସହିତ ତୁଳନା କରିବା, ସେଟା ଠିକ ନୁହେଁ। ଠିକ ନୁହେଁ ଜମା। ଜଣେ ମୁରବୀ ଥିବ, ଜଣେ ବିଜନେସମ୍ୟାନ ହିଁ ଥିବ, ସପୋଜ ଜଣେ ବିଜନେସମ୍ୟାନ ଥିବ କି ଫ୍ୟୁଚରରେ ସିଏ ଗୋଟେ ବଡ଼ ମଣିଷ ହବ, ଗୋଟେ ମାନେ ଟୋକା, ଗୋଟେ କଲେଜ ପଢୁଆ ଟୋକା, ସିଏ ମରିଯିବ। ସେ ପାଠ ପଢିକି ଚାକିରି କରିଥାନ୍ତା, IAS ହେଇଥାନ୍ତା ନା OAS ହେଇଥାନ୍ତା ନା ଆଉ କି ଚାକିରି କରିଥାନ୍ତା, ଫରେନ୍ ଯାଇଥାନ୍ତା। ଫରେନ୍ ଯାଇଥାନ୍ତା, କୋଟି କୋଟି ଟଙ୍କା ରୋଜଗାର କରିଥାନ୍ତା। ଚାକିରି ନ କରୁ, ଫରେନ୍ ଯଦି ବି ପାଇଖାନା ସଫା କରିବାକୁ ଯିବ, ସେ କାନାଡା ଆଡ଼େ, ଦୁବାଇ ଆଡ଼େ କୋଟିଏ ଟଙ୍କା ରୋଜଗାର କରିବ କିଛି ବର୍ଷ ପରେ। ତ ସେ କୋଟିଏ ଟଙ୍କା ଆଉ 10 ଲାଖ ତ ବହୁତ ତଫାତ। ସେଇଭଳିଆ କଥା। ᱛᱤᱸᱜᱩᱭᱮᱱᱟ᱾ ᱟᱪᱪᱷᱟ, ᱴᱷᱤᱠ ᱜᱮᱭᱟ, ᱴᱷᱤᱠ ᱜᱮᱭᱟ, ᱛᱤᱸᱜᱩ ᱦᱟᱛᱟᱲ᱾ ᱥᱟᱞᱠᱷᱟᱱ ᱵᱮᱥᱨᱟ, ᱟᱹᱰᱤ ᱵᱮᱥ ᱠᱟᱛᱷᱟ᱾ ᱦᱟᱥᱮᱱ ᱥᱚᱨᱮᱱ, 6 ᱞᱟᱠᱷ ᱫᱚᱨᱠᱟᱨ ᱵᱟᱫᱩ ᱫᱟ, 6 ᱞᱟᱠᱷ ᱠᱟᱛᱷᱟ ᱠᱤᱱ ᱞᱟᱹᱭ ᱠᱮᱫ᱾ ᱥᱟᱠᱨᱚᱢᱚᱬᱤ ᱢᱟᱨᱰᱤ, ᱟᱹᱰᱤ ᱫᱩᱠ ᱜᱮ ᱵᱩᱡᱷᱟᱹᱜ ᱠᱟᱱᱟ ᱱᱚᱣᱟ᱾ ᱟᱹᱰᱤ ᱫᱩᱠ, ᱟᱹᱰᱤ ᱫᱩᱠ᱾ ᱢᱚᱨᱥᱤᱞᱟ ᱢᱟᱨᱰᱤ, ᱫᱩᱠ ᱨᱮᱭᱟᱜ ᱠᱟᱛᱷᱟ᱾ ᱟᱹᱰᱤ ᱫᱩᱠ᱾ ᱵᱷᱳᱞᱟᱱᱟᱛᱷ ᱢᱩᱨᱢᱩ, ᱯᱷᱚᱨᱮᱥᱴᱚᱨ ᱫᱚ ᱡᱤᱢᱮᱫᱟᱨᱤ ᱵᱟᱹᱱᱩᱜ ᱠᱚᱣᱟ ᱫᱟᱫᱟ᱾ ᱵᱟᱹᱱᱩᱜ ᱠᱚᱣᱟ, ᱪᱮᱫ ᱵᱚ ᱞᱟᱹᱭᱟ? ᱵᱟᱹᱱᱩᱜᱼᱟ ᱫᱟᱫᱟ, ᱡᱤᱢᱮᱫᱟᱨᱤ ᱵᱟᱹᱱᱩᱜ ᱫᱟᱫᱟ᱾ ᱦᱳᱭ᱾ ᱠᱟᱹᱱᱦᱩ ᱥᱚᱨᱮᱱ, ᱫᱟᱫᱟ, ᱟᱯᱮ ᱥᱟᱵᱫᱷᱟᱱ ᱛᱟᱦᱮᱱ ᱯᱮ, ᱟᱯᱮ ᱠᱟᱹᱴᱤᱡ ᱥᱟᱵᱫᱷᱟᱱ ᱛᱟᱦᱮᱱ ᱯᱮ᱾ ᱴᱩᱰᱩ ᱥᱚᱨᱮᱱ ᱵᱷᱤᱞᱮᱡᱽ ᱥᱟᱱᱟᱢ ᱦᱚᱲ ᱠᱚ ᱪᱤᱨᱜᱟᱹᱞᱚᱜ ᱛᱟᱵᱚᱱ ᱯᱮ, ᱦᱟᱹᱛᱤ ᱠᱷᱟᱹᱛᱤᱨ ᱛᱮ ᱪᱤᱠᱟᱹ ᱛᱮᱵᱚᱱ ᱞᱟᱜᱟ ᱦᱚᱪᱚ ᱠᱚᱣᱟ, ᱱᱚᱣᱟ ᱞᱟᱹᱜᱤᱫ ᱨᱟᱥᱜᱳᱵᱤᱱᱫᱯᱩᱨ ᱵᱞᱚᱠ ᱥᱟᱶᱛᱮ ᱥᱟᱨᱟ ᱢᱚᱭᱩᱨᱵᱷᱚᱸᱡᱽ ᱨᱮ ᱟᱱᱫᱳᱞᱚᱱ ᱞᱟᱹᱜᱤᱫ ᱫᱚᱨᱠᱟᱨ ᱠᱟᱱᱟ, ᱱᱤᱦᱟᱹᱛᱤ ᱫᱚᱨᱠᱟᱨᱚᱜ ᱠᱟᱱᱟ᱾ ᱦᱳᱭ, ᱱᱤᱦᱟᱹᱛ᱾ ᱱᱚᱝᱠᱟᱱ ᱟᱱᱫᱳᱞᱚᱱ ᱱᱤᱦᱟᱹᱛᱤ ᱫᱚᱨᱠᱟᱨᱚᱜ ᱠᱟᱱᱟ᱾ ᱵᱷᱟᱜᱽᱭᱚ ᱞᱚᱠᱥᱢᱤ ᱢᱟᱨᱟᱱᱰᱤ, ᱵᱟᱦᱟᱫᱩᱨ ᱫᱟ, ᱡᱩᱫᱤ ᱦᱟᱹᱛᱤ ᱠᱚ ᱥᱚᱭᱛᱟᱱ ᱠᱟᱱ, ᱛᱚᱵᱮ ᱡᱟᱦᱮᱨ ᱨᱮᱫᱚ ᱪᱮᱫᱟᱜ ᱦᱟᱹᱛᱤ ᱥᱟᱫᱚᱢ ᱠᱚ ᱵᱚᱸᱜᱟ ᱥᱤᱫᱷᱟᱹᱭᱮᱫ ᱠᱚᱣᱟ? ᱢᱟᱱᱮ ᱠᱟᱛᱷᱟ ᱫᱚ ᱦᱩᱭᱩᱜ ᱠᱟᱱᱟ, ᱚᱱᱟ ᱤᱧ ᱡᱟᱦᱟᱸᱧ ᱩᱭᱦᱟᱹᱨ ᱛᱤᱭᱳᱜ ᱠᱟᱜᱼᱟ, ᱤᱧ ᱡᱟᱦᱟᱸᱧ ᱩᱭᱦᱟᱹᱨ ᱛᱤᱭᱳᱜ ᱠᱟᱜᱼᱟ, ᱥᱮᱫᱟᱭ ᱫᱚ ᱵᱤᱨ ᱵᱩᱨᱩ ᱟᱹᱰᱤ ᱜᱟᱱ ᱛᱟᱦᱮᱸ ᱠᱟᱱᱟ᱾ ᱟᱹᱰᱤ ᱜᱟᱱ᱾ ᱜᱚᱴᱟ ᱜᱮ ᱞᱟᱴᱟ ᱛᱟᱦᱮᱸ ᱠᱟᱱᱟ᱾ ᱱᱤᱛ ᱡᱟᱦᱟᱸ ᱨᱮ ᱟᱯᱮ ᱯᱮ ᱧᱮᱞ ᱧᱟᱢᱮᱫᱼᱟ ᱵᱤᱞᱰᱤᱝ ᱚᱲᱟᱜ, ᱚᱱᱟ ᱦᱚᱸ ᱞᱟᱴᱟ ᱛᱟᱦᱮᱸ ᱠᱟᱱᱟ᱾ ᱦᱮᱸ ᱪᱮ ᱵᱟᱝ? ᱢᱟᱲᱟᱝ ᱫᱚ ᱵᱟᱡᱟᱨ ᱜᱮ ᱵᱟᱝ ᱛᱟᱦᱮᱸ ᱠᱟᱱᱟ᱾ ᱦᱳᱭ᱾ ᱟᱹᱵᱤᱱ ᱡᱟᱦᱟᱸ ᱠᱷᱚᱡ ᱵᱤᱱ ᱠᱚᱢᱮᱱᱴ ᱠᱟᱜᱼᱟ, ᱟᱹᱵᱤᱱᱟᱜ ᱡᱟᱦᱟᱸ ᱵᱟᱡᱟᱨ, ᱚᱱᱟ ᱦᱚᱸ ᱢᱤᱫ ᱫᱤᱱ ᱦᱤᱞᱳᱜ ᱵᱤᱨ ᱛᱟᱦᱮᱸ ᱠᱟᱱᱟ, ᱵᱤᱨ ᱛᱟᱦᱮᱸ ᱠᱟᱱᱟ᱾ ᱵᱟᱠᱷᱟᱡ ᱵᱩᱨᱩ ᱛᱟᱦᱮᱸ ᱠᱟᱱᱟ, ᱵᱟᱠᱷᱟᱡ ᱫᱚ ᱜᱟᱡᱟᱲ ᱛᱟᱦᱮᱸ ᱠᱟᱱᱟ᱾ ᱛᱟ ᱚᱨᱛᱷᱚ ᱦᱟᱹᱛᱤᱭᱟᱜ ᱚᱲᱟᱜ ᱛᱟᱦᱮᱸ ᱠᱟᱱᱟ᱾ ᱢᱟᱱᱮ ᱚᱱᱟ ᱠᱚᱨᱮ ᱦᱟᱹᱛᱤ ᱠᱚ ᱛᱟᱦᱮᱱ ᱠᱟᱱ ᱛᱟᱦᱮᱸᱫ, ᱵᱩᱨᱩ ᱨᱮ, ᱵᱤᱨ ᱨᱮ ᱦᱟᱹᱛᱤ ᱠᱚ ᱛᱟᱦᱮᱱ ᱠᱟᱱ ᱛᱟᱦᱮᱸᱫ, ᱴᱚᱞᱟ ᱥᱮᱱ ᱵᱟᱠᱚ ᱦᱤᱡᱩᱜ ᱠᱟᱱ ᱛᱟᱦᱮᱸᱫ᱾ ᱤᱱᱟᱹ ᱚᱠᱛᱚ ᱨᱮ ᱟᱵᱚᱨᱮᱱ ᱦᱚᱲ, ᱟᱵᱚ ᱟᱹᱫᱤᱵᱟᱹᱥᱤ ᱥᱮᱫᱟᱭ ᱦᱟᱯᱲᱟᱢ ᱠᱚ, ᱩᱱᱠᱩ ᱪᱮᱫ ᱠᱚ ᱢᱚᱱᱮ ᱠᱮᱜᱼᱟ? ᱱᱩᱠᱩ ᱫᱚ ᱴᱷᱟᱹᱠᱩᱨ ᱠᱟᱱᱟ ᱠᱚ᱾ ᱴᱷᱟᱹᱠᱩᱨ ᱠᱟᱱᱟ ᱠᱚ ᱱᱩᱠᱩ ᱯᱚᱥᱩ ᱯᱚᱠᱷᱤ ᱫᱚ, ᱱᱩᱠᱩ ᱫᱚ ᱦᱟᱸᱜ ᱴᱷᱟᱹᱠᱩᱨ ᱢᱮᱱᱛᱮ ᱵᱚᱱ ᱢᱟᱱᱟᱣ ᱠᱮᱫ ᱠᱚᱣᱟ᱾ ᱦᱟᱹᱛᱤ ᱥᱟᱫᱚᱢ ᱠᱚ, ᱩᱱᱠᱩ ᱢᱤᱫᱴᱟᱝ ᱡᱚᱱᱛᱩ ᱵᱷᱤᱛᱤᱨ ᱨᱮ ᱩᱥᱩᱞ ᱩᱥᱩᱞ ᱜᱮᱭᱟ ᱠᱚ ᱥᱮ᱾ ᱦᱮᱸ᱾ ᱦᱟᱹᱛᱤ ᱛᱤᱱ ᱢᱟᱨᱟᱝ ᱡᱚᱱᱛᱩ ᱠᱟᱱᱟᱭ, ᱚᱱᱟ ᱠᱷᱟᱹᱛᱤᱨ ᱴᱷᱟᱹᱠᱩᱨ᱾ ᱥᱟᱫᱚᱢ ᱢᱤᱫᱴᱟᱝ, ᱩᱱᱤ ᱦᱚᱸ ᱛᱤᱱ ᱩᱥᱩᱞᱤᱡ᱾ ᱚᱱᱟ ᱠᱷᱟᱹᱛᱤᱨ ᱩᱱᱠᱩ ᱫᱚ ᱦᱮᱰ ᱵᱚᱱ ᱵᱩᱡᱷᱟᱹᱣ ᱠᱮᱫ ᱠᱤᱱᱟ, ᱱᱩᱠᱩ ᱫᱚ ᱴᱷᱟᱹᱠᱩᱨ ᱵᱚᱸᱜᱟ ᱠᱟᱱᱟ ᱠᱚ᱾ ᱟᱨ ᱵᱟᱫ ᱵᱟᱹᱠᱤ ᱛᱩᱭᱩ ᱠᱚ, ᱤᱭᱟᱹ ᱠᱚ, ᱩᱱᱠᱩ ᱠᱚᱫᱚ ᱱᱚᱨᱢᱟᱞ ᱵᱚᱱ ᱵᱷᱟᱹᱵᱤ ᱠᱮᱫ ᱠᱚᱣᱟ᱾ ᱩᱱ ᱡᱚᱠᱷᱟᱜᱟᱜ ᱥᱤᱪᱩᱭᱮᱥᱚᱱ ᱤᱧ ᱞᱟᱹᱭᱮᱜᱼᱟ, ᱴᱷᱟᱹᱠᱩᱨ ᱵᱚᱱ ᱵᱷᱟᱹᱵᱤ ᱠᱮᱫ ᱠᱚᱣᱟ᱾ ᱢᱮᱱᱠᱷᱟᱱ ᱥᱚᱢᱚᱭ ᱡᱚᱠᱷᱚᱱ ᱵᱚᱫᱚᱞ ᱦᱮᱡ ᱮᱱᱟ, ᱟᱨ ᱟᱵᱚ ᱢᱟ ᱡᱟᱦᱮᱨ ᱜᱟᱲ ᱵᱚᱱ ᱵᱚᱸᱜᱟ ᱠᱮᱜᱼᱟ᱾ ᱪᱮᱫ ᱵᱚᱱ ᱵᱚᱸᱜᱟ ᱠᱮᱜᱼᱟ? ᱫᱟᱨᱮ ᱱᱟᱹᱲᱤ, ᱥᱟᱨᱡᱚᱢ ᱫᱟᱨᱮ ᱠᱚ, ᱚᱱᱟ ᱠᱚᱜᱮ᱾ ᱠᱟᱨᱚᱱ ᱦᱩᱭᱩᱜ ᱠᱟᱱᱟ, ᱚᱱᱟ ᱯᱨᱚᱠᱨᱤᱛᱤ ᱠᱟᱱᱟ᱾ ᱛᱚ ᱚᱱᱟ ᱠᱚ ᱩᱱ ᱡᱚᱠᱷᱟᱜ ᱵᱚᱱ ᱵᱚᱸᱜᱟ ᱠᱮᱜᱼᱟ᱾ ᱦᱳᱭ, ᱦᱳᱭ᱾ ᱛᱟᱭᱚᱢ ᱵᱤᱫᱟᱹᱞ ᱥᱤᱪᱩᱭᱮᱥᱚᱱ ᱵᱚᱫᱚᱞ ᱤᱫᱤᱭᱮᱱᱟ, ᱡᱚᱠᱷᱚᱱ ᱵᱤᱨ ᱠᱚᱠᱚ ᱥᱟᱯᱷᱟ ᱠᱮᱜᱼᱟ᱾ ᱥᱟᱯᱷᱟ ᱤᱫᱤ ᱠᱮᱜᱼᱟ ᱠᱚ, ᱦᱳᱭ᱾ ᱦᱟᱹᱛᱤ ᱚᱠᱟ ᱥᱮᱫᱚᱜᱼᱟᱭ? ᱴᱷᱟᱹᱠᱩᱨ ᱢᱟᱱᱟᱣ ᱢᱟ ᱴᱷᱤᱠ ᱜᱮᱭᱟ᱾ ᱟᱡᱟᱜ ᱚᱲᱟᱜ ᱡᱚᱠᱷᱚᱱ ᱟᱵᱚ ᱵᱚ ᱨᱟᱹᱯᱩᱫᱮᱜᱼᱟ᱾ ᱨᱟᱹᱯᱩᱫᱮᱜᱼᱟ, ᱚᱠᱟ ᱥᱮᱱᱮ ᱪᱟᱞᱟᱜᱼᱟ? ᱢᱩᱪᱟᱹᱫ ᱨᱮ ᱴᱚᱞᱟ ᱥᱮᱱᱮ ᱥᱮᱴᱮᱨᱮᱱᱟ᱾ ᱴᱚᱞᱟ ᱥᱮᱱᱮ ᱥᱮᱴᱮᱨᱮᱱ ᱠᱷᱟᱱ ᱱᱤᱛ ᱫᱚ ᱟᱡ ᱫᱚ ᱡᱚᱡᱚᱢ ᱯᱟᱱᱛᱮ ᱦᱤᱡᱩᱜ ᱠᱟᱱᱟ᱾ ᱩᱱᱤ ᱫᱚ ᱟᱵᱚ ᱞᱮᱠᱟ ᱡᱮ ᱟᱜᱼᱥᱟᱨ ᱥᱟᱵ ᱠᱟᱛᱮ ᱥᱮᱸᱫᱽᱨᱟ ᱫᱚ ᱵᱟᱭ ᱦᱤᱡᱩᱜ ᱠᱟᱱᱟ, ᱢᱟᱹᱱᱢᱤ ᱥᱮᱸᱫᱽᱨᱟ ᱫᱚ᱾ ᱡᱚᱡᱚᱢ ᱯᱟᱱᱛᱮ ᱦᱤᱡᱩᱜ ᱠᱟᱱᱟ᱾ ᱡᱚᱡᱚᱢ ᱯᱟᱱᱛᱮ ᱦᱤᱡᱩᱜ ᱛᱩᱞᱩᱡ ᱚᱠᱚᱭᱟᱜ ᱚᱲᱟᱜ ᱮ ᱧᱟᱢ ᱠᱮᱜᱼᱟᱭ, ᱚᱸᱰᱮ ᱵᱚᱞᱚᱭᱮᱱᱟᱭ, ᱚᱠᱚᱭ ᱜᱤᱛᱤᱡ ᱟᱠᱟᱱᱟᱭ, ᱞᱮᱵᱮᱫ ᱠᱮᱫᱮᱭᱟᱭ, ᱫᱟᱹᱲ ᱡᱚᱠᱷᱟᱡ ᱡᱩᱫᱤᱢ ᱛᱟᱹᱠᱤᱡ ᱮᱱᱟ, ᱞᱮᱵᱮᱫ ᱯᱚᱪᱚᱨ ᱠᱟᱜ ᱢᱮᱭᱟ᱾ ᱱᱚᱸᱰᱮ ᱫᱚ ᱦᱟᱹᱛᱤ ᱫᱚ ᱪᱮᱫ ᱮᱢ ᱢᱮᱛᱟᱭᱟ? ᱟᱫᱚ ᱩᱱᱤ ᱢᱟ ᱡᱚᱡᱚᱢ ᱯᱟᱱᱛᱮ ᱦᱤᱡᱩᱜ ᱠᱟᱱ ᱛᱟᱦᱮᱸᱫ᱾ ᱟᱫᱚ ᱡᱚᱢ ᱯᱟᱱᱛᱮ ᱩᱱᱤ ᱢᱟ ᱨᱚᱲ ᱛᱮᱢᱟ ᱵᱟᱭ ᱵᱩᱡᱷᱟᱹᱣᱟ᱾ ᱚᱱᱟ ᱫᱚ ᱚᱲᱟᱜ ᱠᱟᱱᱟ ᱥᱮ ᱪᱮᱫ ᱠᱟᱱᱟ, ᱩᱱᱟᱹᱜ ᱫᱚ ᱩᱱᱤ ᱫᱚ ᱵᱟᱭ ᱵᱟᱲᱟᱭᱟ᱾ ᱩᱱᱤ ᱵᱟᱲᱟᱭᱟ ᱱᱚᱸᱰᱮ ᱡᱚᱢᱟᱜ ᱧᱟᱢᱚᱜᱼᱟ᱾ ᱧᱟᱢᱚᱜᱼᱟ᱾ ᱠᱟᱭᱨᱟ ᱫᱟᱨᱮ ᱠᱚ, ᱦᱩᱲᱩ ᱪᱟᱣᱞᱮ ᱠᱚ, ᱚᱱᱟ ᱠᱚ᱾ ᱡᱤᱱᱤᱥ ᱦᱩᱭᱩᱜ ᱠᱟᱱᱟ, ᱱᱤᱛᱚᱜ ᱡᱩᱫᱤ ᱵᱚᱱ ᱞᱟᱹᱭᱟ, ᱩᱱᱠᱩ ᱢᱟ ᱴᱷᱟᱹᱠᱩᱨ ᱠᱟᱱᱟ ᱠᱚ, ᱪᱮᱫᱟᱜ ᱠᱚ ᱜᱚᱡᱮᱫ ᱵᱚᱱᱟ? ᱴᱷᱟᱹᱠᱩᱨ ᱫᱚᱠᱚ ᱛᱟᱦᱮᱸ ᱠᱟᱱᱟ᱾ ᱱᱤᱛᱚᱜ ᱫᱚ ᱢᱟᱱᱮ ᱡᱟᱱᱣᱟᱨ ᱦᱤᱥᱟᱹᱵ ᱛᱮᱦᱚᱸ ᱵᱚᱱ ᱧᱮᱞ ᱫᱟᱲᱮᱭᱟᱠᱚᱣᱟ, ᱟᱹᱰᱤ ᱜᱟᱱ ᱠᱚ ᱟᱠᱚᱨᱮᱱ ᱦᱚᱯᱚᱱ, ᱦᱚᱯᱚᱱ, ᱦᱚᱯᱚᱱ ᱟᱹᱰᱤ ᱜᱟᱱ, ᱦᱮᱸ ᱥᱮ ᱵᱟᱝ? ᱥᱮᱫᱟᱭ ᱛᱟᱦᱮᱸ ᱠᱟᱱᱟ, ᱥᱟᱹᱨᱤ ᱛᱟᱦᱮᱸ ᱠᱟᱱᱟ, ᱵᱟᱠᱚ ᱞᱟᱹᱭᱟ? ᱥᱮᱫᱟᱭ ᱫᱚ ᱥᱚᱛᱚ ᱵᱚᱱ ᱨᱚᱲᱮᱫ ᱛᱟᱦᱮᱸᱫ, ᱱᱤᱛ ᱛᱤᱱᱟᱹᱜ ᱥᱚᱛᱚ ᱵᱚᱱ ᱨᱚᱲᱮᱫᱼᱟ? ᱱᱤᱛ ᱫᱚ ᱥᱚᱛᱚ ᱫᱚ ᱵᱟᱵᱚᱱ ᱨᱚᱲᱮᱫᱼᱟ᱾ ᱡᱚᱛᱚ ᱜᱮ ᱮᱲᱮ᱾ ᱦᱚᱯᱚᱱ ᱛᱟᱭ, ᱢᱟᱱᱮ ᱜᱚᱲᱚᱢ ᱦᱟᱲᱟᱢ ᱠᱟᱛᱷᱟ ᱡᱩᱫᱤ ᱵᱚᱱ ᱞᱟᱹᱭᱟ, ᱜᱚᱲᱚᱢ ᱦᱟᱲᱟᱢ ᱥᱚᱛᱚᱭ ᱞᱟᱹᱭᱮᱫ ᱛᱟᱦᱮᱸᱫ, ᱩᱱᱤ ᱜᱚᱲᱚᱢ ᱦᱟᱲᱟᱢ ᱩᱱᱤ ᱥᱚᱛᱚᱭ ᱞᱟᱹᱭᱮᱫ ᱛᱟᱦᱮᱸᱫ, ᱵᱟᱹᱭ ᱵᱟᱹᱭ ᱛᱮ ᱯᱤᱲᱦᱤ ᱪᱮᱧᱡᱽ ᱮᱱᱟ, ᱟᱵᱚ ᱵᱟᱹᱭ ᱵᱟᱹᱭ ᱛᱮ ᱱᱤᱛ ᱮᱲᱮ ᱵᱚᱱ ᱞᱟᱹᱭᱟ, ᱟᱵᱚᱨᱮᱱ ᱦᱚᱯᱚᱱ ᱠᱚᱫᱚ ᱛᱟᱹᱦᱩ ᱮᱲᱮ ᱠᱚ ᱞᱟᱹᱭᱟ, ᱤᱱᱟᱹ ᱯᱚᱨᱮ ᱛᱟᱹᱦᱩ ᱮᱲᱮ᱾ ᱟᱫᱚ ᱥᱟᱹᱨᱤ ᱡᱤᱱᱤᱥ ᱜᱮ ᱵᱟᱹᱱᱩᱜ, ᱟᱨ ᱩᱱᱤ ᱫᱚᱭ ᱴᱷᱟᱹᱠᱩᱨᱚᱜ ᱟᱭ ᱪᱤᱠᱟᱹᱛᱮ? ᱴᱷᱟᱹᱠᱩᱨ ᱦᱚᱸᱭ ᱮᱲᱮᱭᱮᱱᱟᱭ᱾ ᱚᱱᱟ ᱠᱷᱟᱹᱛᱤᱨ ᱟᱫᱚ ᱜᱚᱡ ᱜᱚᱯᱚᱡ᱾ ᱟᱫᱚ ᱦᱟᱹᱛᱤᱢ ᱞᱟᱹᱭ ᱠᱟᱱᱟ, ᱤᱭᱟᱹᱢ ᱦᱟᱹᱛᱤᱢ ᱞᱟᱹᱭ ᱠᱟᱱᱟ, ᱟᱫᱚ ᱪᱮᱫ ᱮᱢ ᱪᱤᱠᱟᱹᱭᱟ? ᱥᱟᱥᱛᱟᱭᱮᱱ ᱫᱚᱠᱚ᱾ ᱵᱩᱡᱷᱟᱹᱣ? ᱱᱤᱛ ᱫᱚ ᱟᱫᱚ ᱵᱟᱠᱚ ᱵᱟᱛᱟᱣᱟ᱾ ᱚᱱᱟ ᱴᱷᱟᱹᱠᱩᱨ ᱡᱚᱦᱟᱨ ᱜᱚᱫ ᱟᱢ ᱨᱮᱦᱚᱸ, ᱚᱱᱟ ᱡᱚᱦᱟᱨ ᱚᱠᱛᱚ ᱜᱮ ᱦᱚᱴᱚᱜ ᱨᱮ ᱞᱮᱵᱮᱫ ᱜᱚᱫ ᱠᱟᱢᱟᱭ᱾ ᱱᱤᱛ ᱫᱚ ᱵᱷᱩᱞ ᱛᱮ ᱦᱟᱹᱛᱤ ᱧᱮᱞᱛᱮ ᱟᱞᱚᱢ ᱡᱚᱦᱟᱨ ᱵᱟᱲᱟᱭᱟ, ᱫᱟᱹᱲ ᱡᱚᱝᱟᱜ ᱢᱮ᱾ ᱦᱳᱭ᱾ ᱵᱟᱧᱪᱟᱣ ᱥᱟᱱᱟᱭᱮᱫ ᱢᱮ ᱠᱷᱟᱱ ᱫᱚ᱾ ᱡᱤᱣᱤ ᱵᱟᱧᱪᱟᱣ ᱥᱟᱱᱟᱭᱮᱫ ᱢᱮ ᱠᱷᱟᱱ ᱫᱚ᱾ ᱥᱚᱢᱟᱭ ᱢᱟᱹᱡᱷᱤ, ᱥᱟᱹᱨᱤᱜᱮ ᱟᱹᱰᱤ ᱟᱹᱰᱤ ᱥᱟᱨᱦᱟᱣ, ᱨᱟᱭᱪᱟᱸᱫᱽ ᱢᱩᱨᱢᱩ, ᱟᱹᱰᱤ ᱟᱹᱰᱤ ᱥᱟᱨᱦᱟᱣ᱾ ᱥᱚᱢᱟᱭ ᱢᱟᱹᱡᱷᱤ ᱫᱟᱫᱟ, ᱵᱷᱩᱞ ᱫᱚ ᱟᱵᱚᱣᱟᱜ ᱜᱮ᱾ ᱢᱤᱥᱴᱟᱨ ᱢᱤᱥᱮᱥ ᱥᱳᱞᱡᱟᱨ, ᱡᱩᱫᱤ ᱯᱷᱮᱢᱤᱞᱤ ᱟᱹᱛᱩ ᱦᱚᱲ ᱵᱟᱠᱚ ᱵᱟᱲᱟᱭ ᱠᱷᱟᱱ ᱚᱱᱛᱮ ᱦᱟᱹᱛᱤ ᱞᱮᱵᱮᱫ ᱛᱮ ᱦᱚᱲ ᱜᱮ ᱜᱚᱡ ᱟᱠᱟᱱᱟ, ᱪᱤᱠᱟ ᱞᱮᱠᱟᱛᱮ ᱯᱷᱚᱨᱮᱥᱴ ᱰᱤᱯᱟᱨᱴᱢᱮᱱᱴ ᱠᱚ ᱵᱟᱲᱟᱭ ᱠᱮᱫᱟ? ᱦᱟᱹᱛᱤ ᱜᱮ ᱯᱟᱞᱮ ᱤᱱᱯᱷᱚᱨᱢᱮᱥᱚᱱ ᱯᱷᱚᱨᱮᱥᱴ ᱠᱚᱫᱚ ᱠᱚ ᱮᱢᱟᱜ ᱠᱚᱣᱟ ᱯᱟᱞᱮ᱾ ᱵᱚᱲᱫᱮᱵ ᱠᱩᱢᱟᱨ ᱵᱟᱦᱟᱫᱩᱨ ᱜᱚᱢᱠᱮ, ᱟᱞᱮ ᱥᱟᱱᱛᱟᱲ ᱯᱟᱨᱜᱟᱱᱟ ᱰᱩᱢᱠᱟᱹ ᱨᱮᱭᱟᱜ ᱢᱟᱥᱟᱞᱤᱠ ᱵᱞᱚᱠ ᱨᱮᱦᱚᱸ ᱱᱚᱝᱠᱟ ᱜᱮ, ᱢᱟᱥᱟᱞᱤᱭᱟ ᱵᱞᱚᱠ ᱨᱮᱦᱚᱸ ᱱᱚᱝᱠᱟ ᱜᱮ ᱦᱩᱭ ᱟᱠᱟᱱᱟ᱾ ᱟᱹᱰᱤ ᱟᱹᱰᱤ ᱥᱟᱨᱦᱟᱣ᱾ ᱱᱟᱣᱟ ᱥᱤᱨᱤᱡᱽ ᱚᱯᱷᱤᱥᱤᱭᱟᱞ, ᱟᱞᱮ ᱡᱚ ᱵᱷᱤᱰᱤᱭᱳ ᱠᱚᱦᱚᱸ ᱧᱮᱞ ᱛᱟᱵᱚᱱ ᱯᱮ᱾ ᱟᱹᱰᱤ ᱟᱹᱰᱤ ᱥᱟᱨᱦᱟᱣ᱾ ᱥᱚᱢᱟᱭ ᱢᱟᱹᱡᱷᱤ, ᱟᱹᱰᱤ ᱫᱩᱠ, ᱟᱹᱰᱤ ᱟᱹᱰᱤ ᱥᱟᱨᱦᱟᱣ᱾ ᱥᱟᱱᱟᱢ ᱠᱚ ᱱᱚᱜᱼᱚᱭ ᱱᱚᱝᱠᱟ ᱡᱟᱹᱦᱩ ᱦᱟᱹᱛᱤ ᱠᱷᱚᱵᱚᱨ ᱱᱚᱜᱼᱚᱭ ᱱᱚᱝᱠᱟ ᱵᱚᱱ ᱟᱸᱡᱚᱢ ᱠᱮᱜᱼᱟ᱾ ᱪᱮᱫ ᱵᱚᱱ ᱞᱟᱹᱭᱟ, ᱟᱹᱰᱤ ᱫᱩᱠ ᱨᱮᱱᱟᱜ ᱠᱟᱛᱷᱟ᱾ ᱟᱹᱰᱤ ᱫᱩᱠ, ᱟᱹᱰᱤ ᱱᱚᱜᱼᱚᱭ ᱱᱚᱝᱠᱟ ᱜᱷᱚᱴᱚᱱᱟ ᱠᱚ ᱜᱷᱚᱴᱟᱜ ᱠᱟᱱᱟ᱾ ᱛᱚ ᱢᱚᱴᱟᱢᱩᱴᱤ ᱱᱚᱣᱟ ᱡᱟᱦᱟᱸ ᱜᱮ ᱦᱟᱸᱜ ᱥᱚᱸᱰᱮ ᱛᱮᱞᱟ ᱞᱤᱧ ᱯᱟᱲᱦᱟᱣ ᱠᱮᱜᱼᱟ᱾ ᱟᱪᱪᱷᱟ, ᱱᱚᱣᱟ ᱫᱚ ᱦᱟᱸᱜ ᱱᱚᱛᱮ ᱨᱮᱜᱮ ᱞᱤᱧ ᱢᱩᱪᱟᱹᱫᱮᱜᱼᱟ᱾ ᱦᱳᱭ᱾ ᱟᱨ ᱢᱤᱫᱴᱟᱝ ᱡᱟᱦᱟᱸ ᱵᱟᱹᱠᱤ ᱦᱮᱱᱟᱜᱼᱟ, ᱚᱱᱟ ᱱᱤᱛ ᱜᱮ ᱦᱟᱸᱜ ᱞᱤᱧ ᱯᱟᱲᱦᱟᱣᱟ᱾ ᱱᱤᱭᱟᱹ ᱛᱟᱭᱚᱢ ᱜᱮ ᱦᱟᱸᱜ ᱚᱱᱟ ᱦᱚᱸ ᱟᱯᱞᱳᱰᱚᱜᱼᱟ ᱯᱚᱨᱮ ᱯᱚᱨᱮᱛᱮ, ᱚᱱᱟ ᱦᱚᱸ ᱧᱮᱞ ᱛᱟᱵᱚᱱ ᱯᱮ᱾ ᱟᱨ ᱱᱚᱣᱟ ᱫᱚ ᱱᱚᱛᱮ ᱨᱮᱞᱤᱧ ᱢᱩᱪᱟᱹᱫᱮᱜᱼᱟ᱾ ᱠᱟᱹᱴᱤᱡ ᱛᱟᱞᱟᱝ ᱵᱟᱹᱵᱩ ᱦᱚᱸᱭ ᱵᱤᱨᱚᱠᱛᱤ ᱧᱚᱜ ᱮᱱᱟ, ᱱᱤᱛ ᱠᱟᱹᱴᱤᱡ ᱫᱟᱜ ᱠᱚ ᱧᱩ ᱵᱟᱲᱟ ᱠᱟᱛᱮ ᱠᱟᱹᱴᱤᱡ ᱵᱟᱦᱨᱮ ᱥᱮᱫ ᱠᱷᱚᱡ ᱞᱮ ᱫᱟᱬᱟ ᱵᱟᱲᱟ ᱟᱹᱜᱩᱭᱟ, ᱤᱱᱟᱹ ᱯᱚᱨᱮ ᱯᱷᱩᱨᱛᱤ ᱧᱚᱜ ᱮ ᱵᱩᱡᱷᱟᱹᱣ ᱠᱷᱟᱱ ᱟᱨ ᱢᱤᱫᱴᱟᱝ ᱞᱮ ᱯᱟᱲᱦᱟᱣ ᱧᱚᱜ ᱛᱚᱨᱟᱭᱟ ᱦᱟᱸᱜ᱾ ᱦᱳᱭ᱾ ᱟᱯᱮ ᱫᱚ ᱟᱞᱚᱯᱮ ᱥᱮᱱᱚᱜᱼᱟ, ᱟᱯᱮ ᱫᱚ ᱱᱤᱭᱟᱹ ᱯᱚᱨᱮ ᱟᱨ ᱢᱤᱫᱴᱟᱝ ᱯᱮ ᱪᱟᱹᱞᱩ ᱛᱚᱨᱟᱭᱟ ᱥᱚᱸᱜᱮ ᱥᱚᱝ᱾ ᱦᱳᱭ᱾ ᱟᱞᱮ ᱦᱟᱸᱜ ᱞᱮ ᱵᱮᱱᱟᱣᱮᱜᱼᱟ ᱥᱮ ᱵᱷᱤᱰᱤᱭᱳ, ᱠᱟᱹᱴᱤᱡ ᱟᱞᱮ ᱴᱟᱭᱤᱢ ᱞᱟᱜᱟᱣ ᱞᱮᱭᱟ᱾ ᱦᱳᱭ᱾ ᱴᱷᱤᱠ ᱜᱮᱭᱟ ᱛᱚᱵᱮ ᱵᱟᱹᱵᱩ, ᱤᱱᱠᱟᱹ ᱜᱮ ᱱᱚᱣᱟ ᱫᱚ ᱠᱟᱹᱴᱤᱡ ᱵᱚᱱ ᱡᱚᱦᱟᱨ ᱜᱚᱫ ᱠᱟᱜ ᱜᱮ᱾ ᱢᱟ ᱡᱚᱦᱟᱨ᱾ ᱢᱟ ᱮᱱᱠᱷᱟᱱ ᱱᱚᱣᱟ ᱫᱚ ᱢᱩᱪᱟᱹᱫ ᱠᱮᱜᱼᱟ ᱞᱮ, ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾ ᱜᱚᱰ ᱡᱚᱦᱟᱨ᱾